ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱢᱤᱫᱴᱮᱱ ᱫᱷᱩᱞᱟᱹᱴ ᱵᱤᱥᱚᱭ ᱛᱤᱧ ᱞᱟᱹᱭ ᱟᱯᱮ ᱛᱟᱵᱚᱱᱟ, ᱧᱮᱧᱮᱞ ᱦᱟᱸᱜ ᱥᱮᱱᱚᱜ ᱛᱟᱵᱚᱱ ᱯᱮ᱾ ᱟᱯᱮ ᱥᱩᱢᱩᱝ ᱫᱚ ᱵᱟᱹᱧ ᱞᱟᱹᱭ ᱟᱯᱮᱭᱟ, ᱮᱨᱟ ᱛᱤᱧ ᱦᱚᱧ ᱞᱟᱹᱭ ᱟᱭᱟ, ᱩᱱᱤ ᱦᱚᱸ ᱯᱟᱞᱮ ᱥᱮᱱᱚᱜ ᱟᱭ, ᱦᱟᱯᱮᱧ ᱦᱚᱦᱚᱣᱟᱭ ᱜᱮ, ᱛᱟᱨᱯᱚᱨᱮ ᱦᱟᱸᱜ ᱵᱚᱱ ᱨᱚᱯᱚᱲᱟ, ᱚᱠᱟᱨᱮ ᱦᱩᱭᱩᱜ ᱠᱟᱱᱟ, ᱪᱮᱫ ᱦᱩᱭᱩᱜ ᱠᱟᱱᱟ, ᱟᱸᱡᱚᱢ ᱫᱟᱲᱮᱭᱟᱜᱼᱟ ᱵᱚᱱ᱾ ᱮ ᱜᱚ, ᱮ ᱜᱚ, ᱦᱤᱡᱩᱜ ᱢᱮᱥᱮ ᱠᱟᱹᱴᱤᱡ, ᱦᱤᱡᱩᱜ ᱢᱮ ᱫᱮ᱾ ᱮ ᱜᱚ, ᱦᱤᱡᱩᱜ ᱢᱮ ᱞᱚᱜᱚᱱ, ᱚᱠᱟᱭᱮᱱᱟᱢ? ᱪᱮᱫ ᱚᱱᱠᱟ ᱠᱟᱱᱟ? ᱵᱚᱠᱨᱟ ᱫᱚ ᱵᱟᱝᱟ, ᱵᱮᱥ ᱠᱟᱛᱷᱟ ᱜᱮ, ᱦᱮᱸ᱾ ᱠᱟᱹᱢᱤ ᱦᱚᱸ ᱥᱩᱠ ᱛᱮ ᱵᱟᱢ ᱠᱟᱹᱢᱤ ᱠᱟᱱᱟ᱾ ᱠᱟᱹᱢᱤᱭᱮᱫ ᱛᱟᱦᱮᱸᱫ᱾ ᱟᱫᱚ? ᱦᱟᱯᱮ, ᱟᱞᱚᱢ ᱠᱟᱹᱢᱤᱭᱟ ᱛᱚ, ᱢᱤᱫᱴᱟᱝ ᱟᱹᱰᱤ ᱵᱮᱥ ᱠᱟᱛᱷᱟᱧ ᱞᱟᱹᱭ ᱟᱢ᱾ ᱵᱮᱥ ᱠᱟᱛᱷᱟ? ᱫᱷᱩᱞᱟᱹᱴ, ᱫᱷᱩᱞᱟᱹᱴ ᱧᱮᱞ ᱞᱟᱝ ᱥᱮᱱᱚᱜ᱾ ᱫᱷᱩᱞᱟᱹᱴ? ᱦᱮᱸ᱾ ᱚᱠᱟᱨᱮ ᱦᱩᱭᱩᱜ ᱠᱟᱱᱟ? ᱮ ᱵᱟᱯᱟ, ᱚᱠᱟᱨᱮ ᱱᱚᱜᱼᱚᱭ ᱱᱚᱰᱮ ᱠᱚ ᱵᱷᱮᱡᱟ ᱠᱟᱣᱫᱤᱧᱟ, ᱦᱮᱸ? ᱫᱷᱩᱞᱟᱹᱴ ᱱᱚᱣᱟ ᱫᱚ ᱯᱷᱩᱴᱵᱚᱞ ᱠᱷᱮᱞ ᱦᱟᱸᱜ ᱯᱩᱭᱞᱩ ᱫᱚ ᱦᱩᱭᱩᱜᱼᱟ, ᱦᱮᱸ? 6 ᱞᱟᱠᱷ ᱢᱮᱜᱟ ᱯᱷᱩᱴᱵᱚᱞ ᱫᱷᱟᱢᱟᱠᱟ, 6 ᱞᱟᱠᱷ ᱴᱟᱠᱟ ᱨᱮᱱᱟᱜ ᱥᱤᱨᱯᱷᱟᱹ᱾ ᱥᱟᱹᱨᱤ ᱥᱮ ᱜᱚ? 6 ᱞᱟᱠᱷ, 6 ᱞᱟᱠᱷ ᱴᱟᱠᱟ ᱨᱮᱱᱟᱜ ᱥᱤᱨᱯᱷᱟᱹ᱾ ᱯᱩᱭᱞᱩ ᱥᱤᱨᱯᱷᱟᱹ 2,50,000, ᱫᱚᱥᱟᱨ ᱥᱤᱨᱯᱷᱟᱹ 2 ᱞᱟᱠᱷ ᱴᱟᱠᱟ, ᱟᱨ ᱛᱷᱟᱨᱰ ᱯᱨᱟᱭᱤᱡᱽ ᱱᱚᱰᱮ, ᱛᱷᱟᱨᱰ ᱟᱨ ᱯᱷᱳᱨᱛᱷ ᱫᱚ ᱦᱮᱱᱟᱜ ᱠᱚᱣᱟ 75,000 ᱠᱟᱛᱮ᱾ ᱟᱪᱪᱷᱟ, ᱞᱟᱹᱭ ᱢᱮᱥᱮ, ᱵᱚᱞ ᱠᱷᱮᱞ ᱮᱠᱞᱟ ᱦᱩᱭᱩᱜᱼᱟ ᱥᱮ ᱟᱨ ᱪᱮᱫ ᱛᱟᱢᱥᱟ ᱯᱷᱟᱢᱥᱟ ᱠᱚ ᱵᱟᱭ ᱦᱩᱭᱩᱜᱼᱟ? ᱟᱹᱰᱤ, ᱚᱱᱟ ᱠᱚᱢᱟ ᱦᱩᱭᱩᱜᱼᱟ, ᱟᱹᱰᱤ ᱜᱟᱱ ᱦᱩᱭᱩᱜᱼᱟ᱾ ᱦᱟᱯᱮ ᱱᱚᱰᱮ ᱧᱮᱞ ᱠᱚᱢ ᱪᱤᱞᱤ ᱠᱚᱠᱚ ᱦᱤᱡᱩᱜ ᱠᱟᱱᱟ ᱵᱚᱞ ᱠᱷᱮᱞ᱾ ᱪᱤᱞᱤ ᱠᱚ, ᱪᱤᱞᱤ ᱠᱚ? ᱱᱚᱰᱮ ᱚᱠᱟ ᱠᱚᱨᱮᱱ ᱴᱤᱢ ᱠᱚ ᱦᱤᱡᱩᱜ ᱠᱟᱱᱟ ᱚᱱᱟ ᱢᱟᱲᱟᱝ ᱟᱸᱡᱚᱢ ᱢᱮ, ᱦᱮᱸ᱾ ᱢᱮᱥᱮ, ᱦᱮᱸ᱾ ᱮ ᱟᱨ ᱵᱤ ᱨᱮᱠᱚ ᱵᱷᱟᱜᱽ ᱠᱟᱜ ᱠᱚᱣᱟ, ᱮ ᱴᱤᱢ ᱢᱤᱫᱴᱟᱝ, ᱵᱤ ᱴᱤᱢ ᱢᱤᱫᱴᱟᱝ, ᱦᱮᱸ᱾ 1 ᱛᱟᱹᱨᱤᱠᱷ ᱦᱤᱞᱳᱜ ᱱᱚᱣᱟ ᱫᱚ ᱠᱷᱮᱞ ᱦᱩᱭᱩᱜᱼᱟ, 1 ᱚᱠᱴᱳᱵᱚᱨ, ᱢᱟᱱᱮ 1/10/2022, ᱦᱮᱸ᱾ 1 ᱟᱨ 2 ᱛᱟᱹᱨᱤᱠᱷ ᱯᱷᱩᱴᱵᱚᱞ ᱠᱷᱮᱞ ᱫᱚ, ᱦᱮᱸ᱾ ᱟᱪᱪᱷᱟ, ᱱᱚᱣᱟ ᱦᱩᱭᱩᱜ ᱠᱟᱱᱟ ᱡᱚᱭ ᱡᱚᱜᱚᱱᱱᱟᱛᱷ ᱮᱯᱷ ᱥᱤ, ᱯᱩᱨᱤ ᱫᱷᱟᱢ, ᱯᱩᱨᱤ ᱫᱷᱟᱢ᱾ ᱢᱮᱱᱫᱚ ᱯᱩᱨᱤ, ᱩᱲᱤᱥᱥᱟ ᱯᱩᱨᱤ ᱠᱷᱚᱡ ᱠᱚ ᱦᱤᱡᱩᱜ ᱠᱟᱱᱟ, ᱦᱮᱸ᱾ ᱩᱱᱟᱹᱜ ᱡᱷᱟᱹᱞ ᱠᱷᱚᱱ? ᱦᱚᱸ, ᱯᱩᱭᱞᱩ ᱠᱷᱮᱞ ᱦᱟᱸᱜ 9ᱴᱟ ᱠᱷᱚᱡ 10ᱴᱟ ᱵᱷᱤᱛᱤᱨ ᱨᱮ ᱦᱩᱭᱩᱜᱼᱟ᱾ ᱡᱩᱱᱤᱭᱚᱨ ᱟᱥᱮᱠᱟ, ᱞᱚᱠᱷᱢᱤ ᱯᱩᱥᱤ, ᱩᱲᱤᱥᱥᱟ ᱠᱷᱚᱡ ᱱᱚᱣᱟ ᱫᱚ᱾ ᱡᱩᱱᱤᱭᱚᱨ ᱟᱥᱮᱠᱟ, ᱦᱮᱸ᱾ ᱤᱱᱟᱹ ᱛᱟᱭᱚᱢ ᱮᱯᱷ ᱥᱤ ᱨᱟᱯᱟᱡᱽ ᱵᱚᱥᱛᱟ ᱵᱟᱞᱮᱥᱚᱨ, ᱵᱚᱥᱛᱟ ᱵᱟᱞᱮᱥᱚᱨ, ᱟᱞᱮ ᱥᱮᱫ, ᱟᱵᱚ ᱥᱩᱨ, ᱵᱚᱥᱛᱟ ᱵᱟᱞᱮᱥᱚᱨ, ᱦᱮᱸ, ᱵᱟᱞᱮᱥᱚᱨ ᱰᱤᱥᱴᱨᱤᱠᱴ᱾ ᱱᱩᱠᱩ ᱫᱚ 10ᱴᱟ ᱯᱚᱨᱮ ᱠᱚ ᱠᱷᱮᱞᱟ, ᱦᱮᱸ᱾ ᱚᱢᱚᱨ and Amar sporting club Bhubaneswar, ᱵᱟ, ᱵᱷᱩᱵᱽᱱᱮᱥᱚᱨ ᱠᱷᱚᱡ ᱠᱚ ᱦᱤᱡᱩᱜ ᱠᱟᱱᱟ᱾ ᱵᱷᱩᱵᱽᱱᱮᱥᱚᱨ ᱠᱷᱚᱡ ᱠᱚ ᱦᱤᱡᱩᱜ ᱠᱟᱱᱟ᱾ ᱛᱟᱯᱚᱨᱮ ᱫᱤᱨ ᱯᱟᱨᱠ ᱡᱷᱟᱲᱜᱨᱟᱢ, ᱫᱤᱨ ᱯᱟᱨᱠ ᱡᱷᱟᱲᱜᱨᱟᱢ, ᱳᱭᱮᱥᱴ ᱵᱮᱝᱜᱚᱞ ᱠᱷᱚᱡ ᱠᱚ ᱦᱤᱡᱩᱜᱼᱟ᱾ ᱡᱷᱟᱲᱜᱨᱟᱢ ᱴᱤᱢ 11ᱴᱟ ᱠᱷᱚᱡ ᱠᱚ ᱠᱷᱮᱞᱟ, 11ᱴᱟ ᱠᱷᱚᱡ 12ᱴᱟ᱾ ᱛᱟᱞᱤᱵᱟᱱ ᱴᱟᱭᱜᱚᱨ, ᱵᱟᱞᱮᱥᱚᱨ, ᱵᱟᱞᱮᱥᱚᱨ ᱠᱷᱚᱡ, ᱦᱮᱸ᱾ ᱴᱟᱭᱜᱚᱨ? ᱴᱟᱭᱜᱚᱨ᱾ ᱥᱤᱝᱜᱚᱞ ᱮᱯᱷ ᱥᱤ ᱫᱮᱵᱠᱩᱱᱰ, ᱩᱲᱤᱥᱥᱟ, ᱫᱮᱵᱠᱩᱱᱰ ᱠᱷᱚᱡ ᱠᱚ ᱦᱤᱡᱩᱜ ᱠᱟᱱᱟ ᱱᱩᱠᱩ᱾ ᱮ ᱵᱟᱵᱟ᱾ ᱛᱟᱯᱚᱨᱮ ᱥᱤᱫᱩ ᱠᱟᱹᱱᱦᱩ ᱮᱠᱥᱟᱭ ᱯᱩᱨᱩᱞᱤᱭᱟᱹ, ᱳᱭᱮᱥᱴ ᱵᱮᱝᱜᱚᱞ, ᱳᱭᱮᱥᱴ ᱵᱮᱝᱜᱚᱞ ᱠᱷᱚᱡ ᱯᱩᱨᱩᱞᱤᱭᱟᱹ᱾ ᱱᱩᱠᱩ ᱫᱚ 12ᱴᱟ ᱠᱷᱚᱡ 1 ᱵᱷᱤᱛᱤᱨ ᱨᱮᱠᱚ ᱠᱷᱮᱞᱟ, ᱦᱮᱸ᱾ ᱤᱱᱟᱹ ᱯᱚᱨᱮ ᱴᱤᱢ ᱵᱤ ᱨᱤᱱ, ᱦᱮᱸ᱾ ᱟᱪᱪᱷᱟ, ᱱᱩᱠᱩ ᱥᱤᱵ ᱛᱟᱨᱤᱬᱤ ᱮᱠᱥ ᱟᱭ, ᱞᱮᱠ ᱴᱟᱣᱩᱱ, ᱠᱳᱞᱠᱟᱛᱟ᱾ ᱵᱟᱵᱟᱨᱮ, ᱞᱮᱠ ᱴᱟᱣᱩᱱ, ᱠᱳᱞᱠᱟᱛᱟ ᱠᱷᱚᱡ ᱠᱚ ᱦᱤᱡᱩᱜ ᱠᱟᱱᱟ᱾ ᱵᱟᱵᱟᱨᱮ᱾ 8ᱴᱟ ᱠᱷᱚᱡ 9ᱴᱟ, ᱱᱚᱣᱟ ᱫᱚ ᱦᱟᱸᱜ 2 ᱛᱟᱹᱨᱤᱠᱷ ᱦᱤᱞᱳᱜ ᱠᱚ ᱠᱷᱮᱞ ᱦᱩᱭᱩᱜᱼᱟ᱾ ᱱᱚᱣᱟ ᱫᱚ ᱦᱟᱸᱜ 2 ᱛᱟᱹᱨᱤᱠᱷ, ᱱᱚᱣᱟ ᱫᱚ 1 ᱛᱟᱹᱨᱤᱠᱷ ᱦᱟᱸᱜ ᱤᱧ ᱞᱟᱹᱭ ᱠᱮᱜᱼᱟ, ᱱᱚᱣᱟ ᱫᱚ 2 ᱛᱟᱹᱨᱤᱠᱷ ᱦᱤᱞᱳᱜ᱾ ᱟᱪᱪᱷᱟ, 8ᱴᱟ ᱠᱷᱚᱡ 9ᱴᱟ ᱵᱷᱤᱛᱤᱨ ᱨᱮ ᱱᱤᱭᱩ ᱰᱤᱯᱷᱮᱱᱥ ᱥᱩᱱᱫᱚᱨᱵᱚᱱ, ᱥᱩᱱᱫᱚᱨᱵᱚᱱ ᱠᱷᱚᱡ ᱱᱩᱠᱩ ᱠᱚ ᱦᱤᱡᱩᱜ ᱠᱟᱱᱟ᱾ ᱟᱪᱪᱷᱟ, ᱯᱷᱨᱮᱱᱰ ᱮᱠᱥᱟᱭ ᱠᱷᱚᱨᱫᱟ ᱵᱷᱩᱵᱽᱱᱮᱥᱚᱨ, 9ᱴᱟ ᱠᱷᱚᱡ 10ᱴᱟ ᱵᱷᱤᱛᱤᱨ ᱨᱮ ᱠᱷᱮᱞ ᱦᱩᱭᱩᱜᱼᱟ᱾ ᱩᱱᱠᱤᱱ ᱵᱷᱟᱨᱥᱮᱥ, ᱩᱱᱠᱤᱱ ᱥᱟᱞᱟᱜ ᱛᱮ ᱞᱟᱭᱤᱯᱷ ᱢᱮᱰᱤᱥᱤᱱ, ᱥᱭᱟᱢᱵᱟᱡᱟᱨ, ᱠᱳᱞᱠᱟᱛᱟ, ᱠᱳᱞᱠᱟᱛᱟ ᱠᱷᱚᱡ ᱱᱩᱠᱩ᱾ ᱟᱪᱪᱷᱟ, ᱤᱱᱟᱹ ᱛᱟᱭᱚᱢ ᱥᱟᱜᱚᱨ ᱮᱯᱷᱥᱤ ᱵᱚᱦᱚᱲᱫᱟ, ᱨᱟᱭᱨᱚᱝᱯᱩᱨ ᱠᱷᱚᱡ, ᱩᱱᱠᱤᱱ ᱥᱟᱞᱟᱜ ᱵᱷᱟᱨᱥᱮᱥ ᱨᱮᱠᱤᱱ ᱠᱷᱮᱞᱳᱭᱮᱫᱼᱟ ᱫᱷᱚᱯᱥᱤᱞᱟ ᱮᱯᱷᱥᱤ ᱱᱤᱞᱜᱤᱨᱤ, ᱥᱟᱨᱡᱚᱢᱫᱟ, ᱴᱟᱴᱟ᱾ ᱴᱟᱴᱟ, ᱴᱟᱴᱟ ᱠᱷᱚᱡ ᱠᱤᱱ, ᱴᱟᱴᱟ ᱡᱟᱢᱥᱮᱫᱽᱯᱩᱨ᱾ ᱮ ᱵᱟᱯᱟ ᱨᱮ᱾ ᱱᱩᱠᱩ ᱠᱚ ᱠᱷᱮᱞᱟ 10ᱴᱟ ᱠᱷᱚᱡ 11ᱴᱟ ᱵᱷᱤᱛᱤᱨ, ᱦᱮᱸ᱾ ᱤᱱᱟᱹ ᱛᱟᱭᱚᱢ ᱵᱤᱥᱥᱚ ᱥᱯᱳᱨᱴᱤᱝ ᱥᱩᱱᱫᱚᱨᱜᱚᱲ, ᱩᱲᱤᱥᱥᱟ᱾ ᱥᱩᱱᱫᱚᱨᱜᱚᱲ ᱠᱷᱚᱡ, ᱦᱮᱸ᱾ ᱨᱟᱩᱨᱠᱮᱞᱟ ᱥᱩᱱᱫᱚᱨᱜᱚᱲ᱾ ᱟᱪᱪᱷᱟ, ᱵᱷᱟᱨᱥᱮᱥ ᱩᱱᱠᱤᱱ ᱥᱟᱞᱟᱜ ᱠᱤᱱ ᱠᱷᱮᱞᱟ ᱱᱚᱰᱮ ᱪᱟᱢᱯᱟᱜᱟᱲ ᱮᱯᱷᱥᱤ ᱯᱩᱨᱩᱞᱤᱭᱟᱹ, ᱳᱭᱮᱥᱴ ᱵᱮᱝᱜᱚᱞ, ᱯᱩᱨᱩᱞᱤᱭᱟᱹ ᱠᱷᱚᱡ, ᱵᱟᱯ ᱨᱮ, 11ᱴᱟ ᱠᱷᱚᱡ 12ᱴᱟ ᱵᱷᱤᱛᱤᱨ ᱨᱮ ᱱᱩᱠᱩ ᱦᱟᱸᱜ ᱠᱚ ᱠᱷᱮᱞᱟ, ᱵᱩᱡᱷᱟᱹᱣ᱾ ᱱᱚᱣᱟ ᱵᱷᱤᱛᱤᱨ ᱨᱮ ᱚᱠᱚᱭ ᱦᱟᱸᱜ ᱠᱚ ᱫᱟᱲᱮᱭᱟᱜ ᱠᱟᱱᱟ ᱯᱷᱟᱭᱱᱟᱞ ᱠᱷᱮᱞ ᱨᱮ, ᱩᱱᱤ ᱧᱟᱢᱟᱭ ᱯᱩᱨᱟᱹ ᱞᱟᱹᱴᱩ ᱥᱤᱨᱯᱟᱹ 2,85,000᱾ ᱮ ᱵᱟᱯ ᱨᱮ᱾ ᱵᱟᱯ ᱨᱮ᱾ ᱥᱮᱠᱮᱱᱰ ᱢᱟ ᱦᱟᱸᱜ 2 ᱞᱟᱠᱷ ᱴᱟᱠᱟ, ᱛᱷᱟᱨᱰ ᱯᱷᱳᱨᱛᱷ ᱢᱟ 75,000 ᱠᱟᱛᱮ᱾ ᱱᱚᱣᱟ ᱫᱚ 1 ᱟᱨ 2 ᱛᱟᱹᱨᱤᱠᱷ ᱨᱮᱱᱟᱜ ᱠᱟᱛᱷᱟ᱾ 3 ᱛᱟᱹᱨᱤᱠᱷ ᱦᱤᱞᱳᱜ, ᱵᱟᱯᱟ, ᱱᱚᱰᱮ ᱠᱚ ᱚᱞ ᱠᱟᱜᱼᱟ ᱯᱩᱨᱟᱹ ᱥᱯᱮᱥᱟᱞ ᱟᱴᱨᱟᱠᱥᱚᱱ ᱰᱚᱵᱚᱞ ᱛᱟᱢᱥᱟ᱾ ᱮ ᱵᱟᱯ ᱨᱮ᱾ ᱰᱚᱵᱚᱞ ᱛᱟᱢᱥᱟ᱾ ᱚᱱᱟᱧ ᱵᱟᱰᱟᱭ ᱜᱮᱭᱟ᱾ ᱟᱫᱚ ᱪᱮᱫ ᱧᱤᱫᱟᱹ ᱯᱨᱳᱜᱨᱟᱢ ᱠᱚᱫᱚ ᱵᱟᱠᱚ ᱫᱚᱦᱚ ᱠᱟᱜᱼᱟ? ᱧᱤᱫᱟᱹ ᱯᱨᱳᱜᱨᱟᱢ ᱤᱱ ᱦᱤᱞᱳᱜ ᱯᱟᱨᱟ, 3 ᱛᱟᱹᱨᱤᱠᱷ ᱦᱤᱞᱳᱜ᱾ 3 ᱛᱟᱹᱨᱤᱠᱷ? ᱪᱮᱫ ᱠᱚ ᱫᱚᱦᱚ ᱠᱟᱜᱼᱟ? ᱡᱟᱛᱨᱟ ᱦᱮᱱᱟᱜᱼᱟ᱾ ᱦᱤᱨᱟᱹ ᱥᱟᱠᱚᱨ ᱚᱯᱮᱨᱟ᱾ ᱮ ᱵᱟᱯᱟ ᱨᱮ, ᱟᱵᱚ ᱦᱤᱨᱟᱹ ᱵᱩᱰᱷᱤ? ᱦᱤᱨᱟᱹ ᱵᱩᱰᱷᱤ ᱫᱚ ᱵᱟᱝᱟ, ᱟᱵᱚ ᱴᱚᱞᱟ ᱨᱤᱱᱤᱡ ᱦᱤᱨᱟᱹ ᱵᱩᱰᱷᱤ ᱫᱚ ᱵᱟᱝᱟ᱾ ᱟᱫᱚ? ᱦᱤᱨᱟᱹ ᱥᱟᱜᱚᱨ, ᱱᱚᱣᱟ ᱫᱚ ᱡᱟᱛᱨᱟ ᱯᱟᱹᱴᱤ, ᱦᱤᱨᱟᱹ ᱥᱟᱜᱚᱨ ᱚᱯᱮᱨᱟ ᱡᱟᱛᱨᱟ ᱯᱟᱹᱴᱤ, ᱦᱮᱸ᱾ ᱮ ᱜᱚ, ᱦᱮᱸ? ᱦᱤᱨᱟᱹ ᱵᱩᱰᱷᱤ ᱫᱚ ᱛᱤᱥ ᱟᱨᱦᱚᱸ ᱥᱟᱜᱚᱨ ᱥᱟᱞᱟᱜ ᱫᱚ ᱵᱟᱯᱞᱟ? ᱥᱟᱜᱚᱨ ᱥᱟᱞᱟᱜ ᱫᱚ ᱵᱟᱭ ᱵᱟᱯᱞᱟ ᱟᱠᱟᱱᱟ ᱦᱤᱨᱟᱹ ᱵᱩᱰᱷᱤ ᱫᱚ᱾ ᱟᱫᱚ? ᱦᱤᱨᱟᱹ ᱥᱟᱜᱚᱨ, ᱱᱚᱣᱟ ᱫᱚ ᱡᱟᱛᱨᱟ ᱯᱟᱹᱴᱤ, ᱟᱵᱚ ᱥᱟᱱᱛᱟᱲ ᱡᱟᱛᱨᱟ ᱚᱯᱮᱨᱟ ᱨᱮᱱᱟᱜ ᱧᱩᱛᱩᱢ ᱠᱟᱱᱟ᱾ ᱱᱚᱣᱟ ᱫᱚ 3 ᱛᱟᱹᱨᱤᱠᱷ ᱦᱤᱞᱳᱜ, ᱦᱮᱸ᱾ ᱱᱚᱣᱟ ᱦᱟᱸᱜ ᱦᱩᱭᱩᱜᱼᱟ᱾ ᱱᱚᱰᱮ ᱯᱚᱛᱚᱵ ᱧᱩᱛᱩᱢ ᱧᱮᱞ ᱢᱮ, ᱦᱮᱸ᱾ ᱢᱩᱞᱩᱡ ᱞᱟᱸᱫᱟ ᱛᱮ ᱢᱚᱱᱮᱢ ᱵᱷᱩᱞᱟᱹᱣ ᱠᱮᱫ ᱛᱤᱧ, ᱠᱚᱲᱟᱢ ᱪᱮᱛᱟᱱ ᱨᱮᱢ ᱫᱟᱜ ᱟᱹᱫᱤᱧ᱾ ᱪᱮᱫ? ᱮᱴᱟᱜ, ᱦᱟᱯᱮ, ᱦᱟᱯᱮ, ᱵᱟᱹᱧ ᱯᱟᱲᱦᱟᱣ ᱫᱟᱲᱮᱭᱟᱜ ᱠᱟᱱᱟ, ᱫᱟᱜ ᱟᱹᱫᱤᱧ ᱵᱷᱩᱞ ᱛᱤᱧ ᱞᱟᱹᱭ ᱠᱮᱜᱼᱟ᱾ ᱢᱩᱞᱩᱡ ᱞᱟᱸᱫᱟ ᱛᱮ ᱢᱚᱱᱮᱢ ᱵᱷᱩᱞᱟᱹᱣ ᱠᱮᱫ ᱛᱤᱧ, ᱠᱚᱲᱟᱢ ᱪᱮᱛᱟᱱ ᱨᱮ ᱢᱮᱫ ᱫᱟᱜ ᱡᱚᱨᱚᱜ ᱠᱟᱱ ᱛᱤᱧ, ᱢᱮᱫ ᱫᱟᱜ ᱡᱚᱨᱚᱜ ᱠᱟᱱ ᱛᱤᱧ, ᱫᱟᱜ ᱟᱹᱫᱤᱧ ᱤᱧ ᱞᱟᱹᱭ ᱠᱮᱜᱼᱟ, ᱡᱚᱨᱚᱜ ᱠᱟᱱ ᱛᱤᱧ, ᱦᱳᱭ, ᱦᱳᱭ᱾ ᱡᱚᱨᱚᱜ ᱠᱟᱱ ᱛᱤᱧ᱾ ᱴᱷᱤᱠ ᱜᱮᱭᱟ, ᱛᱚᱵᱮ ᱤᱧ ᱫᱚᱧ ᱪᱟᱞᱟᱣ ᱞᱮᱱ, ᱞᱩᱜᱽᱲᱤ ᱠᱚᱧ ᱥᱟᱯᱷᱟ ᱞᱮ ᱛᱟᱞᱟᱝ ᱜᱮ᱾ ᱞᱩᱜᱽᱲᱤ ᱠᱚ? ᱦᱳᱭ᱾ ᱟᱪᱪᱷᱟ, ᱦᱮᱸ, ᱴᱷᱤᱠ ᱜᱮᱭᱟ᱾ ᱠᱟᱪᱟ ᱥᱟᱹᱲᱤ ᱠᱚ, ᱠᱟᱪᱟ ᱜᱟᱢᱪᱷᱟ ᱠᱚᱧ ᱠᱟᱪᱟᱣ ᱛᱟᱞᱟᱝ᱾ ᱪᱟᱯ, ᱟᱹᱰᱤ ᱪᱟᱞᱟᱣ ᱥᱟᱱᱟᱭᱮᱫ ᱠᱟᱱᱟ, ᱱᱩᱭ ᱥᱟᱯᱷᱟ ᱥᱟᱱᱟᱭᱮ ᱠᱟᱱᱟ᱾ ᱟᱫᱚ ᱪᱤᱠᱟᱹᱭᱟ? ᱟᱢ ᱫᱚ ᱟᱹᱣᱨᱤᱢ ᱯᱷᱟᱨᱪᱟᱜ ᱫᱚ, ᱨᱩᱣᱟᱹᱜ ᱠᱟᱱ ᱜᱮᱫᱚᱢ᱾ ᱦᱳᱭ, ᱨᱩᱣᱟᱹᱜ ᱠᱟᱱ ᱦᱳᱭ, ᱜᱮᱭᱟ᱾ ᱨᱩᱣᱟᱹ ᱠᱚ ᱯᱷᱟᱨᱪᱟ ᱞᱮᱱ ᱢᱮ᱾ ᱟᱫᱚ ᱵᱟᱢ ᱤᱫᱤᱧᱟ? ᱟᱫᱚ ᱟᱢ ᱫᱚ ᱟᱯᱮ ᱯᱷᱟᱨᱪᱟᱜ ᱟᱢ ᱡᱩᱫᱤ ᱦᱟᱸᱜ ᱤᱧ ᱤᱫᱤ ᱢᱮᱭᱟ, ᱦᱳᱭ ᱱᱟ? ᱟᱨ ᱵᱟᱢ ᱯᱷᱟᱨᱪᱟ ᱟᱠᱟᱱᱟᱢ, ᱧᱮᱞ ᱟᱞᱟᱝ ᱦᱟᱸᱜ, ᱡᱩᱫᱤᱢ ᱯᱷᱟᱨᱪᱟᱭᱮᱱᱟ 3 ᱛᱟᱹᱨᱤᱠᱷ ᱛᱮ, ᱦᱮᱸ, ᱤᱱᱟᱹ ᱯᱚᱨᱮ ᱫᱚ ᱦᱟᱸᱜ ᱤᱧ ᱤᱫᱤ ᱢᱮᱭᱟ, ᱤᱧ ᱡᱚᱠᱷᱟᱡ ᱛᱮ ᱤᱧ ᱤᱫᱤ ᱢᱮᱭᱟ᱾ ᱟᱨ ᱡᱩᱫᱤ ᱵᱟᱢ ᱯᱷᱟᱨᱪᱟᱜ ᱠᱷᱟᱱ ᱫᱚ ᱨᱩᱣᱟᱹᱜ ᱦᱚᱲ ᱠᱚᱫᱚ ᱟᱞᱚᱯᱮ ᱥᱮᱱᱚᱜᱼᱟ, ᱵᱮᱥ ᱦᱚᱲ ᱫᱚ ᱱᱤᱦᱟᱹᱛᱤ ᱥᱮᱱᱚᱜ ᱯᱮ᱾ ᱵᱮᱥ ᱦᱚᱲ ᱫᱚ ᱡᱟᱦᱟᱸᱭ ᱠᱚ ᱵᱮᱥ ᱜᱮᱭᱟ ᱯᱮ, 1-2 ᱢᱟᱦᱟ ᱯᱷᱩᱴᱵᱚᱞ ᱠᱷᱮᱞ, ᱤᱱᱟᱹ ᱯᱚᱨᱮ ᱦᱟᱸᱜ 3 ᱛᱟᱹᱨᱤᱠᱷ ᱫᱚ ᱫᱷᱩᱞᱟᱹᱴ ᱛᱟᱢᱥᱟ, ᱰᱚᱵᱚᱞ ᱛᱟᱢᱥᱟ, ᱚᱱᱟ ᱥᱟᱞᱟᱜ ᱛᱮ ᱦᱤᱨᱟᱹᱥᱟᱜᱚᱨ ᱚᱯᱮᱨᱟ ᱡᱟᱛᱨᱟ ᱡᱟᱦᱟᱸ ᱵᱟᱹᱧ ᱞᱟᱹᱭ ᱠᱮᱜᱼᱟ᱾ ᱴᱷᱤᱠ ᱜᱮᱭᱟ ᱛᱚᱵᱮ, ᱤᱧ ᱫᱚ ᱠᱟᱹᱢᱤ ᱠᱚᱧ ᱢᱮᱱᱠᱷᱟᱱ ᱢᱤᱫᱴᱟᱝ ᱠᱟᱛᱷᱟ ᱵᱟᱢ ᱵᱟᱲᱟᱭᱟ? ᱪᱮᱫ ᱠᱟᱛᱷᱟ? ᱪᱟᱞᱟᱣ ᱢᱟᱢ ᱪᱟᱞᱟᱜᱼᱟ, ᱚᱠᱟᱨᱮᱢ ᱪᱟᱞᱟᱜᱼᱟ? ᱚᱠᱟᱨᱤᱧ ᱪᱟᱞᱟᱜᱼᱟ? ᱚᱱᱮ ᱡᱮ ᱫᱷᱩᱞᱟᱹᱴ ᱠᱟᱛᱷᱟ, ᱱᱤᱛᱚᱜ ᱱᱩᱠᱩ ᱧᱮᱧᱮᱞᱤᱭᱟᱹ ᱵᱚᱭᱦᱟ ᱢᱤᱥᱤ ᱠᱚᱠᱚ ᱞᱟᱹᱭᱟ, "ᱪᱟᱞᱟᱣ ᱢᱟ ᱜᱚᱝᱠᱮ ᱞᱮ ᱪᱟᱞᱟᱜᱼᱟ, ᱚᱠᱟ ᱨᱮᱞᱮ ᱪᱟᱞᱟᱜᱼᱟ?" ᱦᱮᱸ? ᱟᱯᱮ ᱟᱹᱛᱩ ᱥᱮ ᱦᱟᱱᱛᱮ ᱵᱮᱝᱜᱚᱞ ᱥᱮᱱ ᱥᱮ ᱦᱟᱱᱟ ᱴᱟᱴᱟ ᱥᱮᱱ ᱥᱮ ᱩᱲᱤᱥᱥᱟ ᱥᱮᱱ, ᱚᱠᱟ ᱥᱮᱱ? ᱮᱰᱨᱮᱥ ᱢᱟ ᱵᱟᱞᱟᱝ ᱞᱟᱹᱭ ᱠᱟᱱ ᱚᱠᱟᱨᱮ ᱦᱩᱭᱩᱜ ᱠᱟᱱᱟ᱾ ᱱᱚᱣᱟ ᱟᱹᱞᱤᱧ ᱞᱟᱹᱭᱮᱫᱼᱟ, ᱦᱮᱸ, ᱱᱚᱣᱟ ᱫᱚᱠᱚ ᱚᱨᱜᱟᱱᱟᱭᱤᱡᱽ ᱠᱟᱜᱼᱟ᱾ ᱚᱨᱜᱟᱱᱟᱭᱤᱡᱽ ᱪᱮᱫ ᱠᱚᱪᱚᱝ ᱞᱟᱹᱭᱟᱢ, ᱚᱨᱜᱟᱱᱟᱭᱤᱡᱽ ᱠᱟᱜᱼᱟ ᱠᱚ, ᱦᱮᱸ, ᱥᱟᱱᱛᱟᱲᱤ ᱞᱟᱠᱪᱟᱨ ᱥᱮᱢᱞᱮᱫ᱾ ᱟᱠᱚᱣᱟᱜ ᱱᱚᱣᱟ ᱫᱚ ᱤᱭᱟᱹ ᱠᱟᱱᱟ, ᱟᱠᱚᱣᱟᱜ ᱠᱞᱟᱵᱽ ᱧᱩᱛᱩᱢ, ᱦᱮᱸ᱾ ᱥᱟᱱᱛᱟᱲᱤ ᱞᱟᱠᱪᱟᱨ ᱥᱮᱢᱞᱮᱫ, ᱡᱟᱭᱜᱟ ᱫᱚ ᱦᱩᱭᱩᱜ ᱠᱟᱱᱟ ᱠᱩᱯᱛᱤᱥᱚᱲ, ᱠᱩᱯᱛᱤᱥᱚᱲ ᱫᱟᱹᱨᱩᱰᱤᱦᱤ, ᱠᱩᱯᱛᱤᱥᱚᱲ ᱫᱟᱹᱨᱩᱰᱤᱦᱤ, ᱥᱩᱲᱤᱭᱟᱹᱯᱚᱫᱟ, ᱥᱩᱲᱤᱭᱟᱹᱯᱚᱫᱟ ᱢᱚᱭᱩᱨᱵᱷᱚᱸᱡᱽ, ᱵᱷᱚᱸᱡᱽ ᱫᱤᱥᱚᱢ ᱜᱮ ᱦᱟᱸᱜ, ᱥᱩᱲᱤᱭᱟᱹᱯᱚᱫᱟ, ᱩᱲᱤᱥᱥᱟ, ᱩᱲᱤᱥᱥᱟ᱾ ᱯᱤᱱ ᱱᱚᱢᱵᱚᱨ ᱠᱚᱠᱚ ᱮᱢ ᱠᱟᱜᱼᱟ 757022᱾ ᱦᱩᱭᱱᱟ? ᱠᱩᱯᱛᱤᱥᱚᱲ, ᱟᱹᱛᱩ ᱫᱚ ᱦᱟᱸᱜ ᱠᱩᱯᱛᱤᱥᱚᱲ, ᱫᱟᱹᱨᱩᱰᱤᱦᱤ, ᱥᱩᱲᱤᱭᱟᱹᱯᱚᱫᱟ, ᱢᱚᱭᱩᱨᱵᱷᱚᱸᱡᱽ, ᱩᱲᱤᱥᱥᱟ, ᱵᱟᱜᱽᱲᱟ ᱥᱮᱫ ᱱᱚᱣᱟ ᱫᱚ ᱦᱟᱸᱜ᱾ ᱵᱩᱡᱷᱟᱹᱣ ᱥᱮ? ᱟᱪᱪᱷᱟ, ᱴᱷᱤᱠ ᱜᱮᱭᱟ ᱛᱚᱵᱮ, ᱦᱳᱭ, ᱦᱮᱸ᱾ ᱛᱚᱵᱮ, ᱦᱳᱭ, ᱫᱩ, ᱫᱩ᱾ ᱱᱚᱜᱼᱚᱭ ᱱᱚᱝᱠᱟ ᱠᱟᱛᱷᱟ ᱠᱚ ᱟᱸᱡᱚᱢ ᱠᱮᱫ ᱛᱟᱵᱚᱱᱟᱯᱮ᱾ ᱢᱚᱴᱟᱢᱩᱴᱤ ᱥᱮᱱᱚᱜ ᱛᱟᱵᱚᱱ ᱯᱮ, 3 ᱛᱟᱹᱨᱤᱠᱷ ᱦᱤᱞᱳᱜ ᱰᱷᱟᱵᱩᱞ ᱛᱟᱢᱥᱟ ᱥᱟᱞᱟᱜ ᱛᱮ ᱡᱟᱛᱨᱟ ᱠᱚ ᱦᱩᱭᱩᱜ ᱠᱟᱱᱟ, ᱧᱮᱞ ᱛᱟᱵᱚᱱ ᱯᱮ᱾ ᱟᱨ 1-2 ᱢᱟᱦᱟ ᱯᱷᱩᱴᱵᱚᱞ ᱠᱷᱮᱞ ᱦᱩᱭᱩᱜ ᱠᱟᱱᱟ᱾ ᱱᱚᱜᱼᱚ ᱱᱚᱝᱠᱟ ᱠᱟᱛᱷᱟ᱾ ᱤᱧ ᱦᱚᱸ ᱡᱩᱫᱤ ᱦᱟᱸᱜ ᱚᱠᱛᱚ ᱠᱚ ᱴᱷᱤᱠ ᱛᱟᱦᱮᱱ ᱠᱷᱟᱱ ᱢᱟ ᱦᱟᱸᱜ ᱱᱤᱦᱟᱹᱛᱤᱧ ᱥᱮᱴᱮᱨᱚᱜ ᱜᱮᱭᱟ᱾ ᱢᱟ ᱮᱱᱠᱷᱟᱱ ᱜᱟᱛᱮ ᱠᱚ, ᱵᱚᱭᱦᱟ ᱢᱤᱥᱤ ᱠᱚ, ᱱᱚᱰᱮ ᱜᱤᱧ ᱢᱩᱪᱟᱹᱫᱮᱜᱼᱟ ᱱᱚᱣᱟ ᱵᱷᱤᱰᱤᱭᱳ ᱫᱚ᱾ ᱵᱟᱲᱟᱭ ᱠᱮᱫ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾